ᱜᱟᱛᱮ ᱠᱚ, ᱡᱟᱦᱟᱸ ᱱᱚᱣᱟ ᱵᱷᱤᱰᱤᱭᱳ ᱯᱮ ᱧᱮᱞ ᱠᱮᱫᱟ, ᱟᱨ ᱱᱚᱣᱟ ᱵᱷᱤᱰᱤᱭᱳ ᱨᱮᱫᱚ ᱱᱩᱠᱤᱱ ᱫᱚ ᱢᱟᱱᱮ ᱢᱤᱫᱴᱮᱱ ᱠᱩᱲᱤ ᱟᱨ ᱠᱚᱲᱟ ᱠᱟᱱᱟ ᱠᱤᱱ, ᱟᱨ ᱱᱩᱠᱤᱱ ᱫᱚᱠᱤᱱ ᱧᱟᱯᱟᱢ ᱞᱮᱱᱟ ᱠᱤᱪᱷᱩ ᱜᱟᱱ ᱜᱟᱡᱟᱲ ᱥᱮᱫ ᱨᱮ, ᱢᱟᱱᱮ ᱦᱩᱫᱤᱥ ᱜᱮᱭᱟᱢ, ᱢᱟᱱᱮ ᱵᱟᱦᱨᱮ ᱥᱮᱫ ᱨᱮ᱾ ᱟᱨ ᱱᱩᱠᱤᱱ ᱧᱟᱯᱟᱢ ᱠᱟᱛᱮ ᱢᱟᱱᱮ ᱟᱛᱳ ᱨᱮᱱ ᱠᱚ ᱧᱟᱢ ᱠᱮᱫ ᱠᱤᱱᱟ ᱠᱚᱲᱟ ᱠᱚ, ᱟᱨ ᱠᱚᱲᱟ ᱧᱟᱢ ᱠᱟᱛᱮ ᱱᱩᱠᱤᱱ ᱦᱚᱲ ᱫᱚ ᱫᱟᱞ ᱫᱚ ᱵᱟᱠᱚ ᱫᱟᱞ ᱞᱮᱫ ᱠᱤᱱᱟ, ᱪᱮᱫᱟᱜ ᱥᱮ ᱱᱩᱠᱤᱱ ᱫᱚ ᱰᱟᱭᱨᱮᱠᱴ ᱠᱚ ᱵᱟᱯᱞᱟ ᱦᱚᱪᱚᱭᱮᱫ ᱠᱤᱱᱟ᱾ ᱟᱨ ᱟᱵᱚ ᱥᱟᱱᱛᱟᱲ ᱦᱚᱲ ᱫᱚᱠᱤᱱ ᱵᱟᱝ ᱠᱟᱱᱟ, ᱱᱚᱣᱟ ᱫᱚ ᱞᱟᱦᱟ ᱨᱤᱧ ᱞᱟᱹᱭ ᱟᱯᱮ ᱠᱟᱱᱟ᱾ ᱱᱩᱠᱤᱱ ᱫᱚ ᱡᱮ ᱮᱴᱟᱜ ᱡᱟᱹᱛ ᱨᱮᱱ ᱠᱟᱱᱟ ᱠᱤᱱ᱾ ᱟᱨ ᱟᱵᱚ ᱥᱟᱱᱛᱟᱲ ᱦᱚᱲ ᱵᱟᱲᱟᱭ ᱜᱮᱭᱟ ᱯᱮ, ᱱᱮᱛᱟᱨ ᱡᱟᱦᱟᱸᱭ ᱠᱚ ᱧᱟᱢ ᱞᱮᱠᱚ ᱠᱷᱟᱱ ᱪᱮᱫ ᱠᱚ ᱪᱤᱠᱟᱹᱭᱟ, ᱡᱮ ᱨᱮᱯ ᱨᱮᱭᱟᱜ ᱠᱚ ᱠᱩᱨᱩᱢᱩᱴᱩᱭᱟ ᱥᱮ ᱩᱱᱠᱩ ᱫᱟᱞ ᱠᱚᱣᱟ ᱟᱨ ᱢᱟᱱᱮ ᱠᱚ ᱵᱟᱹᱲᱤᱡ ᱠᱚ ᱪᱤᱠᱟᱹᱭᱟ ᱩᱱᱠᱩ ᱥᱟᱶ ᱛᱮᱜᱮ᱾ ᱛᱚ ᱱᱤᱭᱟᱹ ᱜᱤᱧ ᱢᱮᱱᱟ ᱛᱮᱦᱮᱧᱟᱜ ᱵᱷᱤᱰᱤᱭᱳ ᱧᱮᱞ ᱠᱟᱛᱮ ᱜᱮ ᱫᱚ, ᱡᱮ ᱡᱟᱦᱟᱸᱭ ᱠᱩᱲᱤ ᱠᱚᱲᱟ ᱜᱮ ᱢᱮᱱᱟᱜ ᱯᱮ ᱛᱟᱵᱚᱱ ᱠᱷᱟᱱ ᱫᱚ ᱫᱩᱞᱟᱹᱲ ᱨᱤᱞᱮᱥᱚᱱ ᱨᱮ, ᱛᱚ ᱦᱩᱫᱤᱥ ᱯᱮ ᱛᱷᱚᱲᱟ ᱜᱟᱱ᱾ ᱟᱨ ᱱᱮᱛᱟᱨ ᱫᱚ ᱢᱟᱱᱮ ᱡᱟᱦᱟᱸ ᱜᱮᱢ ᱪᱟᱞᱟᱜ ᱡᱟᱹᱥᱛᱤ ᱠᱚ ᱥᱟᱥᱟᱵ ᱠᱟᱱᱟ᱾ ᱛᱚ ᱱᱤᱭᱟᱹ ᱜᱤᱧ ᱢᱮᱱᱟ ᱛᱮᱦᱮᱧᱟᱜ ᱵᱷᱤᱰᱤᱭᱳ ᱧᱮᱞ ᱠᱟᱛᱮ ᱫᱚ ᱛᱷᱚᱲᱟ ᱜᱟᱱ ᱦᱩᱫᱤᱥ ᱛᱟᱵᱚᱱ ᱯᱮ᱾ ᱟᱨ ᱤᱧ ᱱᱤᱭᱟᱹ ᱜᱤᱧ ᱢᱮᱱᱟ ᱡᱮ ᱡᱟᱦᱟᱸᱭ ᱠᱚ ᱠᱚᱲᱟ ᱯᱮ ᱥᱟᱵ ᱠᱚ ᱠᱷᱟᱱ, ᱪᱮᱫᱟᱜ ᱥᱮ ᱩᱱᱠᱤᱱ ᱫᱚ ᱢᱚᱡᱽ ᱛᱮ ᱵᱟᱯᱞᱟ ᱦᱚᱪᱚ ᱠᱤᱱ ᱯᱮ ᱠᱩᱞᱤ ᱵᱟᱹᱜᱤ ᱠᱟᱛᱮ, ᱟᱨ ᱵᱟᱝᱠᱷᱟᱱ ᱫᱟᱞ ᱫᱚ ᱡᱟᱦᱟᱸᱭ ᱜᱮ ᱵᱟᱝ, ᱪᱮᱫᱟᱜ ᱥᱮ ᱫᱟᱞ ᱛᱮᱫᱚ ᱢᱟᱱᱮ ᱭᱟᱨ ᱟᱹᱰᱤ ᱟᱭᱢᱟ ᱪᱮᱫ ᱠᱚᱪᱚ ᱦᱩᱭ ᱫᱟᱲᱮᱭᱟᱜᱼᱟ᱾ ᱟᱹᱠᱤᱱ ᱠᱩᱥᱤ ᱨᱟᱹᱡᱤ ᱠᱷᱟᱱ ᱪᱤᱠᱟᱹᱭᱮᱭᱟᱢ, ᱱᱮᱛᱟᱨ ᱠᱚ ᱢᱟᱱᱮ ᱠᱚ ᱪᱤᱠᱟᱹᱭ ᱫᱟᱠᱚ ᱚᱱᱟ ᱠᱚ ᱡᱤᱱᱤᱥ᱾ ᱛᱚ ᱛᱮᱦᱮᱧᱟᱜ ᱵᱷᱤᱰᱤᱭᱳ ᱫᱚ ᱱᱤᱭᱟᱹ ᱜᱤᱧ ᱢᱮᱱᱟ ᱡᱮ ᱡᱟᱦᱟᱸᱭ ᱠᱚᱲᱟ ᱠᱩᱲᱤ ᱜᱮ ᱡᱩᱫᱤ ᱯᱮ ᱫᱩᱞᱟᱹᱲᱮᱫ ᱠᱷᱟᱱ ᱢᱚᱡᱽ ᱛᱮ ᱫᱩᱞᱟᱹᱲ ᱯᱮ, ᱟᱨ ᱵᱟᱝᱠᱷᱟᱱ ᱠᱚ ᱥᱟᱵ ᱟᱯᱮ ᱠᱷᱟᱱ ᱟᱯᱮ ᱵᱟᱯᱞᱟ ᱨᱮᱭᱟᱜ ᱨᱟᱹᱡᱤ ᱛᱟᱦᱮᱱ ᱯᱮ, ᱵᱟᱝᱠᱷᱟᱱ ᱫᱚ ᱡᱟᱦᱟᱸᱭ ᱜᱮ ᱴᱟᱭᱤᱢ ᱯᱟᱥ ᱫᱚ ᱟᱞᱚᱯᱮ ᱠᱩᱨᱩᱢᱩᱴᱩᱭᱟ, ᱵᱟᱝᱠᱷᱟᱱ ᱚᱱᱠᱟ ᱠᱚ ᱥᱟᱵ ᱞᱮᱯᱮ ᱠᱷᱟᱱ ᱯᱮ ᱵᱩᱡᱷᱟᱹᱣ ᱩᱛᱟᱹᱨᱟ᱾ ᱟᱨ ᱚᱱᱟᱜᱤᱧ ᱢᱮᱱᱟ ᱛᱮᱦᱮᱧᱟᱜ ᱵᱷᱤᱰᱤᱭᱳ ᱡᱟᱹᱨᱩᱲ ᱧᱮᱞ ᱯᱮ᱾ ᱢᱟ ᱛᱚᱵᱮ ᱢᱤᱫ ᱥᱮᱫ ᱠᱷᱚᱱ ᱡᱚᱦᱟᱨ᱾